ᱡᱷᱟᱲᱠᱷᱚᱸᱰ ᱨᱮᱱ ᱥᱤᱨᱟᱹ ᱢᱚᱱᱛᱨᱤ ᱦᱮᱢᱚᱱᱛ ᱥᱚᱨᱮᱱ ᱛᱮᱦᱮᱧ ᱨᱟᱸᱪᱤ ᱨᱤᱢᱥ ᱨᱮᱱᱟᱜ ᱚᱰᱤᱴᱳᱨᱤᱭᱟᱢ ᱨᱮ ᱢᱤᱫ ᱠᱟᱹᱢᱤ ᱦᱚᱨᱟ ᱨᱮ ᱥᱮᱞᱮᱫ ᱞᱮᱱᱟᱭ, ᱡᱟᱦᱟᱸ ᱨᱮ ᱩᱱᱤ 470 ᱜᱚᱴᱟᱝ ᱰᱚᱠᱴᱚᱨ ᱮᱯᱚᱭᱮᱱᱴᱢᱮᱱᱴ ᱞᱮᱴᱟᱨ ᱪᱟᱞᱟᱫ ᱠᱚᱣᱟᱭ᱾ ᱱᱚᱣᱟ ᱠᱟᱹᱢᱤ ᱦᱚᱨᱟ ᱨᱮ ᱥᱤᱨᱟᱹ ᱢᱚᱱᱛᱨᱤ ᱦᱮᱢᱚᱱᱛ ᱥᱚᱨᱮᱱ ᱞᱟᱹᱭ ᱠᱮᱫᱟᱭ ᱡᱮ ᱮᱯᱚᱭᱮᱱᱴᱢᱮᱱᱴ ᱞᱮᱴᱟᱨ ᱧᱟᱢ ᱟᱠᱟᱫ 173 ᱢᱮᱰᱤᱠᱮᱞ ᱚᱯᱷᱤᱥᱟᱨ ᱟᱨ 297 ᱠᱚᱢᱤᱭᱩᱱᱤᱴᱤ ᱦᱮᱞᱛᱷ ᱚᱯᱷᱤᱥᱟᱨ ᱠᱚ ᱟᱯᱮᱭᱟᱜ ᱴᱟᱨᱤᱝ ᱨᱮ ᱯᱚᱱᱚᱛ ᱨᱮᱱᱟᱜ ᱛᱤᱠᱪᱷᱟᱹ ᱵᱮᱵᱚᱥᱛᱷᱟ ᱨᱮ ᱟᱹᱰᱤ ᱢᱟᱨᱟᱝ ᱵᱷᱟᱨ ᱪᱟᱞᱟᱣ ᱮᱱᱟ᱾ ᱡᱷᱟᱲᱠᱷᱚᱸᱰ ᱯᱚᱱᱚᱛ ᱨᱤᱱᱤᱡ ᱥᱤᱨᱟᱹ ᱢᱚᱱᱛᱨᱤ ᱥᱟᱹᱜᱩᱱ ᱢᱟᱦᱟ ᱦᱤᱞᱳᱜ ᱨᱟᱸᱪᱤ ᱨᱤᱢᱥ ᱨᱮᱭᱟᱜ ᱚᱰᱤᱴᱳᱨᱤᱭᱟᱢ ᱨᱮ ᱞᱟᱹᱭ ᱠᱮᱫᱟ ᱡᱮ ᱱᱤᱭᱩᱠᱛᱤ ᱯᱚᱛᱨᱚ ᱧᱟᱢ ᱟᱠᱟᱫ 470 ᱜᱚᱴᱟᱝ ᱰᱚᱠᱴᱚᱨ ᱠᱚ ᱱᱩᱠᱩ ᱱᱩᱠᱩᱣᱟᱜ ᱱᱤᱛᱚᱜ ᱫᱟᱭᱤᱛᱛᱚ ᱟᱹᱰᱤ ᱡᱟᱹᱥᱛᱤ ᱵᱟᱹᱲᱛᱤᱜ ᱛᱟᱠᱚᱣᱟ᱾ ᱱᱤᱛ ᱡᱷᱟᱲᱠᱷᱚᱸᱰ ᱯᱚᱱᱚᱛ ᱨᱮᱭᱟᱜ ᱟᱹᱰᱤ ᱜᱟᱱ ᱫᱟᱭᱤᱛᱛᱚ ᱟᱠᱚᱣᱟᱜ ᱛᱟᱨᱤᱝ ᱨᱮ ᱱᱤᱛ ᱦᱮᱡ ᱮᱱᱟ, ᱪᱮᱫᱟᱜ ᱥᱮ ᱱᱤᱛᱚᱜ ᱥᱟᱱᱟᱢ ᱦᱚᱲ ᱟᱯᱮ ᱟᱹᱰᱤ ᱜᱟᱱ ᱴᱚᱴᱷᱟ ᱨᱮ ᱱᱟᱯᱟᱭ ᱠᱟᱹᱢᱤ ᱦᱚᱨᱟ ᱠᱟᱛᱮ ᱛᱤᱠᱪᱷᱟᱹ ᱵᱮᱵᱚᱥᱛᱷᱟ ᱟᱨᱦᱚᱸ ᱱᱟᱯᱟᱭ ᱵᱮᱱᱟᱣ ᱠᱟᱛᱮ ᱯᱚᱱᱚᱛ ᱟᱨᱦᱚᱸ ᱠᱮᱴᱮᱡ ᱨᱮᱭᱟᱜ ᱠᱩᱨᱩᱢᱩᱴᱩ ᱛᱟᱵᱚᱱ ᱯᱮ᱾ ᱡᱷᱟᱲᱠᱷᱚᱸᱰ ᱯᱚᱱᱚᱛ ᱨᱮᱭᱟᱜ ᱟᱹᱰᱤ ᱜᱟᱱ ᱟᱛᱳ ᱴᱚᱴᱷᱟ ᱨᱮ ᱟᱨ ᱵᱟᱝ ᱥᱟᱦᱟᱨ ᱴᱚᱴᱷᱟ ᱨᱮ ᱩᱱᱠᱩ ᱠᱚᱣᱟᱜ ᱛᱤᱠᱪᱷᱟᱹ ᱵᱮᱵᱚᱥᱛᱷᱟ ᱱᱤᱛ ᱟᱯᱮᱭᱟᱜ ᱡᱤᱢᱢᱟᱹ ᱨᱮ᱾ ᱥᱣᱟᱥᱛᱷ, ᱪᱤᱠᱤᱛᱥᱟ, ᱥᱤᱠᱪᱷᱟ ᱟᱨ ᱵᱟᱝ ᱯᱚᱨᱤᱵᱟᱨ ᱠᱚᱞᱭᱟᱱ ᱵᱤᱵᱷᱟᱜᱽ ᱦᱚᱛᱮᱡ ᱛᱮ ᱡᱟᱦᱟᱸ ᱥᱟᱯᱲᱟᱣ ᱞᱮᱱ ᱱᱤᱭᱩᱠᱛᱤ ᱯᱚᱛᱨᱚ ᱦᱟᱹᱴᱤᱧ ᱠᱟᱹᱢᱤ ᱦᱚᱨᱟ ᱨᱮ ᱱᱚᱣᱟ ᱠᱚ ᱠᱟᱛᱷᱟ ᱥᱤᱨᱟᱹ ᱢᱚᱱᱛᱨᱤ ᱦᱮᱢᱚᱱᱛ ᱥᱚᱨᱮᱱ ᱞᱟᱹᱭ ᱠᱮᱫᱟᱭ᱾ आप सबको मेरी ओर से ढेर सारी शुभकामनाओं के साथ अब मैं आपको जोहार करता हूं। आज से आप सरकार के अभिन्न अंग के रूप में राज्य में स्वास्थ्य सेवा को मजबूत करने और राज्य की जनता, चाहे वो शहरी हो, चाहे ग्रामीण हो, सभी के स्वास्थ्य की रक्षा करने की एक जिम्मेवारी आज आपके कंधे पर दी गई है। झारखंड के संदर्भ में और यहाँ के स्वास्थ्य के संदर्भ में बहुत कुछ कहने की आवश्यकता नहीं है, क्योंकि आप खुद स्वास्थ्य सेवा से जुड़े हुए लोग हैं, आपने एक लंबी पढ़ाई की है। ᱥᱟᱶ ᱥᱟᱶᱛᱮ ᱥᱤᱨᱟᱹ ᱢᱚᱱᱛᱨᱤ ᱦᱮᱢᱚᱱᱛ ᱥᱚᱨᱮᱱ ᱞᱟᱹᱭ ᱠᱮᱫᱟ ᱡᱮ ᱡᱷᱟᱲᱠᱷᱚᱸᱰ ᱯᱚᱱᱚᱛ ᱨᱮᱱ ᱡᱟᱦᱟᱸ ᱛᱤᱱᱟᱹᱜ ᱜᱮ ᱨᱮᱸᱜᱮᱡ ᱱᱟᱪᱟᱨ ᱟᱨ ᱵᱟᱝ ᱡᱟᱦᱟᱸ ᱛᱤᱱᱟᱹᱜ ᱜᱮ ᱟᱹᱛᱩ ᱴᱚᱴᱷᱟ ᱨᱮ ᱦᱚᱲ ᱢᱮᱱᱟᱜ ᱟᱠᱟᱫ ᱠᱚᱣᱟ, ᱩᱱᱠᱩ ᱠᱚᱣᱟᱜ ᱛᱤᱠᱪᱷᱟᱹ ᱵᱮᱵᱚᱥᱛᱷᱟ ᱱᱤᱛ ᱟᱯᱮᱭᱟᱜ ᱛᱟᱹᱨᱤᱧ ᱨᱮ᱾ ᱛᱤᱦᱤᱧ ᱥᱤᱨᱟᱹ ᱢᱚᱱᱛᱨᱤ ᱦᱮᱢᱚᱱᱛ ᱥᱚᱨᱮᱱ ᱥᱟᱱᱟᱢ ᱰᱚᱠᱴᱚᱨ ᱠᱚ ᱢᱮᱛᱟᱜ ᱠᱚᱣᱟ ᱡᱮ ᱛᱤᱦᱤᱧ ᱯᱚᱱᱚᱛ ᱥᱚᱨᱠᱟᱨ ᱟᱯᱮ ᱠᱚᱣᱟᱜ ᱫᱟᱭᱤᱛᱛᱚᱭ ᱦᱟᱛᱟᱣ ᱫᱟᱭ᱾ ᱟᱨ ᱛᱤᱦᱤᱧ ᱠᱷᱚᱱ ᱱᱚᱣᱟ ᱯᱚᱱᱚᱛ ᱨᱮ ᱡᱟᱦᱟᱸ ᱛᱤᱱᱟᱹᱜ ᱜᱮ ᱨᱮᱸᱜᱮᱡ ᱱᱟᱪᱟᱨ ᱦᱚᱲ ᱢᱮᱱᱟᱜ ᱠᱟᱜ ᱠᱚᱣᱟ, ᱩᱱᱠᱩ ᱠᱚᱣᱟᱜ ᱛᱤᱠᱪᱷᱟᱹ ᱨᱮᱭᱟᱜ ᱫᱟᱭᱤᱛᱛᱚ ᱫᱚ ᱟᱯᱮ ᱦᱟᱛᱟᱣ ᱦᱩᱭᱩᱜ ᱛᱟᱯᱮᱭᱟ᱾ ᱱᱚᱣᱟ ᱥᱟᱶ ᱥᱟᱶᱛᱮ ᱥᱤᱨᱟᱹ ᱢᱚᱱᱛᱨᱤ ᱦᱮᱢᱚᱱᱛ ᱥᱚᱨᱮᱱ ᱞᱟᱹᱭ ᱠᱮᱫᱟ ᱡᱮ ᱛᱤᱦᱤᱧ ᱡᱟᱦᱟᱸ ᱞᱮᱠᱟ ᱛᱟᱠᱱᱤᱠᱤ ᱭᱩᱜᱽ ᱨᱮ ᱟᱵᱚ ᱞᱟᱦᱟ ᱥᱮᱫ ᱵᱚᱱ ᱞᱟᱦᱟ ᱤᱫᱤᱜ ᱠᱟᱱᱟ, ᱴᱷᱤᱠ ᱚᱱᱠᱟ ᱜᱮ ᱱᱤᱛ ᱛᱤᱠᱪᱷᱟᱹ ᱥᱟᱞᱟᱜ ᱡᱚᱲᱟᱣ ᱟᱠᱟᱱ ᱟᱹᱰᱤ ᱜᱟᱱ ᱱᱚᱝᱠᱟᱱᱟᱜ ᱪᱩᱱᱚᱛᱤ ᱠᱚ ᱵᱟᱹᱲᱛᱤ ᱤᱫᱤᱜ ᱠᱟᱱᱟ᱾ ᱰᱚᱠᱴᱚᱨ ᱠᱚᱣᱟᱜ ᱱᱚᱣᱟ ᱱᱤᱭᱩᱠᱛᱤ ᱠᱟᱹᱢᱤ ᱦᱚᱨᱟ ᱨᱮ ᱨᱟᱸᱪᱤ ᱨᱤᱢᱥ ᱨᱮᱭᱟᱜ ᱠᱮᱢᱯᱟᱥ ᱨᱮ ᱵᱮᱱᱟᱣ ᱟᱠᱟᱱ ᱱᱚᱵᱱᱤᱨᱢᱤᱛ ᱮᱠᱟᱰᱮᱢᱤ ᱵᱷᱚᱵᱚᱱ ᱨᱮᱭᱟᱜ ᱦᱚᱸ ᱩᱫᱽᱜᱷᱟᱴᱚᱱ ᱟᱨ ᱵᱟᱝ ᱠᱟᱨᱰᱤᱭᱳᱞᱚᱡᱤ ᱟᱨ ᱨᱮᱰᱤᱭᱳᱞᱚᱡᱤ ᱵᱤᱵᱷᱟᱜᱽ ᱨᱮᱭᱟᱜ ᱦᱚᱸ ᱯᱩᱱ ᱜᱚᱴᱟᱝ ᱫᱟᱢᱟᱱᱟᱜ ᱢᱮᱥᱤᱱ ᱨᱮᱭᱟᱜ ᱦᱚᱸ ᱩᱰᱟᱹᱣ ᱥᱟᱹᱜᱩᱱ ᱠᱮᱫᱟᱭ ᱥᱤᱨᱟᱹ ᱢᱚᱱᱛᱨᱤ ᱦᱮᱢᱚᱱᱛ ᱥᱚᱨᱮᱱ᱾ ᱵᱟᱲᱟᱭ ᱛᱮᱱᱟᱜ ᱠᱟᱛᱷᱟ ᱠᱟᱱᱟ ᱡᱮ ᱱᱚᱣᱟ ᱡᱟᱦᱟᱸ ᱩᱰᱟᱹᱣ ᱥᱟᱹᱜᱩᱱ ᱠᱟᱹᱢᱤ ᱦᱚᱨᱟ ᱦᱩᱭᱱᱟ, ᱡᱟᱦᱟᱸ ᱨᱮ ᱞᱮᱱᱥ ᱢᱮᱥᱤᱱ ᱦᱚᱛᱮᱡ ᱛᱮ ᱡᱟᱦᱟᱸ ᱛᱤᱱᱟᱹᱜ ᱜᱮ ᱨᱩᱜᱤ ᱠᱚ ᱛᱤᱠᱪᱷᱟᱹ ᱞᱟᱹᱜᱤᱫ ᱛᱮᱠᱚ ᱥᱮᱴᱮᱨᱚᱜ ᱛᱟᱦᱮᱱᱟ, ᱩᱱᱠᱩ ᱠᱚᱣᱟᱜ ᱱᱟᱯᱟᱭ ᱛᱤᱠᱪᱷᱟᱹ ᱵᱮᱵᱚᱥᱛᱷᱟ ᱦᱩᱭᱩᱜᱼᱟ᱾ ᱥᱟᱶ ᱥᱟᱶᱛᱮ ᱥᱤᱨᱟᱹ ᱢᱚᱱᱛᱨᱤ ᱞᱟᱹᱭ ᱠᱮᱫᱟ ᱡᱮ ᱡᱟᱦᱟᱸ ᱛᱤᱱᱟᱹᱜ ᱜᱮ ᱱᱚᱣᱟ ᱡᱷᱟᱲᱠᱷᱚᱸᱰ ᱯᱚᱱᱚᱛ ᱨᱮ ᱦᱚᱲ ᱢᱮᱱᱟᱜ ᱠᱟᱜ ᱠᱚᱣᱟ, ᱚᱱᱟ ᱢᱩᱫᱽᱨᱮ 70 ᱠᱷᱚᱱ 80% ᱦᱚᱲ ᱫᱚ ᱟᱛᱳ ᱴᱚᱴᱷᱟ ᱠᱷᱚᱱ ᱜᱮ ᱦᱤᱡᱩᱜ ᱛᱟᱦᱮᱱᱟᱠᱚ, ᱪᱮᱫᱟᱜ ᱥᱮ ᱩᱱᱠᱩ ᱦᱚᱲ ᱠᱚᱣᱟᱜ ᱥᱚᱨᱠᱟᱨᱤ ᱛᱤᱠᱪᱷᱟᱹ ᱵᱮᱵᱚᱥᱛᱷᱟ ᱪᱮᱛᱟᱱ ᱨᱮ ᱵᱷᱚᱨᱥᱟ ᱢᱮᱱᱟᱜ ᱟᱠᱟᱫᱟ ᱟᱨ ᱩᱱᱠᱩ ᱠᱚᱣᱟᱜ ᱱᱟᱯᱟᱭᱚᱜ ᱞᱟᱹᱜᱤᱫ ᱛᱮᱜᱮ ᱱᱚᱣᱟ ᱠᱟᱹᱢᱤ ᱦᱚᱨᱟ ᱩᱰᱟᱹᱣ ᱥᱟᱹᱜᱩᱱ ᱦᱩᱭ ᱟᱠᱟᱱᱟ᱾ ᱨᱟᱸᱪᱤ ᱠᱷᱚᱱᱟᱜ ᱥᱩᱨᱮᱱᱫᱨᱚ ᱥᱚᱨᱮᱱᱟᱜ ᱨᱤᱯᱳᱨᱴ, ᱴᱨᱟᱭᱤᱵᱽ ᱴᱤᱵᱷᱤ᱾